ᱟᱨ ᱫᱚᱥᱟᱨᱟᱜ ᱤᱧ ᱞᱟᱹᱭ ᱟᱯᱮ ᱠᱟᱱᱟ᱾ ᱢᱟ ᱞᱟᱹᱭ ᱟᱠᱚ ᱢᱮ, ᱪᱮᱫ ᱮᱢ ᱞᱟᱹᱭ ᱟᱠᱚ ᱠᱟᱱᱟ? ᱚᱠᱚᱭ ᱦᱚᱲ ᱫᱷᱚᱨᱚᱢ ᱠᱚ ᱵᱚᱫᱚᱞ ᱮᱫᱟ? ᱚᱱᱟ ᱫᱚ ᱟᱢ ᱜᱮᱢ ᱵᱟᱰᱟᱭᱟ, ᱚᱠᱚᱭ ᱦᱚᱲ ᱫᱷᱚᱨᱚᱢ ᱠᱚ ᱵᱚᱫᱚᱞ ᱮᱫᱟ᱾ ᱚᱠᱚᱭ ᱦᱚᱲ ᱫᱷᱚᱨᱚᱢ ᱠᱚ ᱵᱚᱫᱚᱞ ᱮᱫᱟ? ᱢᱤᱫᱴᱮᱡ ᱠᱟᱛᱷᱟ ᱜᱮ ᱛᱤᱱᱟᱹᱜ ᱜᱷᱟᱱᱮ ᱜᱷᱟᱱᱮᱢ ᱢᱮᱱᱟ? ᱚᱠᱚᱭ ᱦᱚᱲ ᱫᱚ ᱟᱛᱳ ᱨᱮᱠᱚ ᱰᱟᱹᱱ ᱟᱠᱟᱫ ᱠᱚ? ᱟᱯᱮ ᱞᱮᱠᱟᱱ ᱦᱚᱲ ᱜᱮ ᱦᱚᱲ ᱰᱟᱹᱰᱟᱹᱱ ᱦᱚᱲ ᱫᱚ, ᱟᱯᱮ ᱥᱚᱢᱟᱡᱽ ᱨᱮᱱ ᱦᱚᱲ ᱜᱮ ᱟᱯᱮ ᱯᱮ ᱰᱟᱹᱱ ᱮᱫ ᱠᱚᱣᱟ᱾ ᱟᱫᱚ ᱩᱱᱤ ᱦᱚᱲ ᱫᱚ ᱰᱟᱹᱱ ᱢᱮᱱ ᱠᱟᱛᱮ ᱪᱮᱫᱟᱜ ᱟᱯᱮ ᱴᱷᱮᱱ ᱫᱚᱭ ᱠᱩᱴᱟᱹᱢ ᱜᱚᱡ ᱦᱚᱪᱚᱜᱼᱟ? ᱠᱟᱡᱮ ᱛᱮᱜᱮ ᱡᱤᱥᱩ ᱢᱟᱹᱥᱤ ᱟᱸᱜᱚᱪᱮᱭᱟ ᱟᱨ ᱩᱱᱤ ᱵᱟᱹᱲᱤᱡ ᱡᱤᱣᱤ ᱠᱷᱚᱱ ᱠᱷᱟᱞᱟᱥ ᱮ ᱧᱟᱢᱟ, ᱥᱟᱹᱫᱷᱤᱱ ᱮ ᱧᱟᱢᱟ᱾ ᱦᱮᱸ ᱠᱟᱱᱟ ᱵᱚᱭᱦᱟ᱾ ᱟᱢ ᱥᱟᱹᱨᱤᱢ ᱨᱚᱲ ᱫᱟ ᱥᱮ ᱮᱲᱮᱢ ᱨᱚᱲ ᱫᱟ? ᱪᱮᱫ ᱟᱫᱚ ᱦᱚᱲ ᱫᱚᱢ ᱦᱮᱡ ᱦᱚᱪᱚᱭᱮᱫ ᱠᱚᱣᱟ? ᱚᱠᱚᱭ ᱦᱚᱲ ᱫᱚ ᱟᱛᱳ ᱨᱮᱠᱚ ᱵᱤᱴᱞᱟᱹ ᱦᱟᱣ ᱠᱟᱜ ᱠᱚ? ᱟᱯᱮ ᱞᱮᱠᱟᱱ ᱦᱚᱲ ᱜᱮᱠᱚ ᱵᱤᱴᱞᱟᱹ ᱦᱟᱣ ᱠᱟᱜ ᱠᱚᱣᱟ᱾ ᱟᱨ ᱩᱱᱠᱩᱣᱟᱜ ᱵᱟᱹᱲᱤᱡ ᱫᱚ ᱪᱮᱫ ᱠᱟᱱᱟ? ᱚᱱᱟ ᱵᱟᱹᱲᱤᱡ ᱫᱚ ᱟᱯᱮ ᱵᱤᱪᱟᱹᱨ ᱯᱮ, ᱯᱷᱟᱸᱰᱟᱣ ᱯᱮ, ᱯᱷᱟᱭᱥᱟᱞᱟᱭ ᱯᱮ᱾ ᱩᱱᱠᱩᱣᱟᱜ ᱵᱟᱹᱲᱤᱡ ᱛᱮᱜᱮ ᱟᱯᱮ ᱯᱮ ᱵᱤᱴᱞᱟᱹ ᱦᱟᱣ ᱠᱚᱣᱟ᱾ ᱱᱤᱛᱚᱜ ᱟᱢᱨᱮᱱ ᱠᱚᱲᱟ ᱠᱩᱲᱤ ᱥᱮ ᱜᱚᱜᱚ ᱦᱚᱲ ᱛᱟᱢᱮ ᱵᱟᱹᱲᱤᱡ ᱞᱮᱠᱷᱟᱡ ᱩᱱᱤ ᱦᱚᱸᱢ ᱵᱤᱴᱞᱟᱹ ᱦᱟᱭᱟ? ᱚᱠᱚᱭ ᱦᱚᱲ ᱫᱚ ᱰᱟᱝᱨᱟ ᱮᱢᱟ ᱫᱮ? ᱟᱫᱚ ᱰᱟᱝᱨᱟ ᱮᱢᱟ ᱵᱟᱠᱷᱟᱡ ᱠᱚ ᱪᱤᱠᱟᱣᱟᱭᱟ? ᱠᱷᱮᱛ ᱢᱮᱱᱟᱜ ᱛᱟᱭᱟ, ᱠᱷᱮᱛ ᱥᱤᱭᱳᱜ ᱞᱟᱹᱜᱤᱫ ᱰᱟᱝᱨᱟ ᱵᱟᱹᱱᱩᱜ ᱠᱚᱣᱟ᱾ ᱟᱫᱚ ᱩᱱᱤ ᱰᱟᱝᱨᱟ ᱠᱚ ᱮᱢᱟᱭ ᱠᱟᱱᱛᱮ ᱟᱢᱟᱜ ᱫᱚ ᱢᱮᱫ ᱡᱩᱞᱩᱜ ᱠᱟᱱ ᱛᱟᱢᱟ᱾ ᱟᱫᱚ ᱩᱱᱟᱹᱜ ᱰᱷᱮᱨ ᱠᱷᱮᱛ ᱢᱮᱱᱟᱜ ᱛᱟᱭ, ᱚᱱᱟ ᱠᱷᱮᱛ ᱧᱮᱞ ᱠᱟᱛᱮ ᱛᱷᱚᱨ ᱟᱢ ᱫᱚ ᱩᱱᱤ ᱫᱚ ᱵᱟᱢ ᱢᱮᱛᱟᱭ ᱠᱟᱱᱟ ᱡᱮ ᱚᱱᱟ ᱠᱷᱮᱛ ᱫᱚ ᱤᱧᱤᱧ ᱥᱤ ᱠᱟᱛᱟᱢᱟ᱾ ᱟᱨ ᱰᱟᱝᱨᱟ ᱠᱚ ᱮᱢᱟᱭ ᱠᱟᱱ ᱠᱷᱟᱡ ᱫᱚ ᱢᱮᱫ ᱡᱩᱞᱩᱜ ᱠᱟᱱ ᱛᱟᱢᱟ᱾ ᱚᱠᱚᱭ ᱦᱚᱲ ᱫᱚ ᱪᱟᱯᱟ ᱠᱚᱞᱮ ᱮᱢᱟ ᱫᱮ? ᱪᱟᱯᱟ ᱠᱚᱞᱮ ᱮᱢᱟ ᱫᱮ ᱠᱷᱟᱱ ᱫᱚ ᱟᱹᱰᱤ ᱡᱟᱞᱟᱢ ᱟᱹᱭᱠᱟᱹᱣ ᱠᱮᱫᱟ ᱵᱟᱝ, ᱚᱱᱟ ᱪᱟᱯᱟ ᱠᱚᱞᱮᱢ ᱧᱮᱞ ᱠᱮᱫ ᱠᱷᱟᱱ? ᱟᱫᱚ ᱩᱱᱟᱹᱜ ᱫᱤᱱ ᱩᱱᱤ ᱥᱟᱺᱜᱤᱧ ᱥᱟᱺᱜᱤᱧ ᱫᱟᱜ ᱞᱩᱭ ᱥᱮᱱᱚᱜ ᱠᱟᱱ ᱛᱟᱦᱮᱱ, ᱩᱱ ᱡᱚᱠᱷᱚᱡ ᱫᱚ ᱪᱮᱫ ᱞᱮᱠᱟ ᱦᱚᱸ ᱵᱟᱢ ᱟᱹᱭᱠᱟᱹᱣ ᱞᱮᱫᱟ᱾ ᱟᱨ ᱱᱤᱛᱚᱜ ᱟᱢᱨᱮᱱ ᱠᱩᱲᱤ ᱜᱤᱫᱽᱨᱟᱹ ᱢᱮᱱᱟᱭᱟ, ᱟᱢᱨᱮᱱ ᱮᱨᱟ ᱢᱮᱱᱟᱭ ᱛᱟᱢᱟ, ᱩᱱᱠᱤᱱ ᱦᱚᱸ ᱢᱮᱛᱟ ᱠᱤᱱ ᱢᱮ, ᱦᱟᱱᱟ 5-6 ᱠᱤᱞᱳᱢᱤᱴᱟᱨ ᱥᱟᱺᱜᱤᱧ ᱠᱤᱱ ᱥᱮᱱᱚᱜᱼᱟ ᱟᱨ ᱚᱱᱛᱮ ᱠᱷᱚᱱ ᱟᱢ ᱞᱟᱹᱜᱤᱫ ᱫᱟᱜ ᱠᱤᱱ ᱞᱩ ᱟᱹᱜᱩᱭᱟ᱾ ᱚᱠᱚᱭ ᱦᱚᱲ ᱫᱚ ᱜᱩᱦᱩᱢᱮ ᱮᱢᱟ ᱫᱮ? ᱮᱢᱟ ᱵᱟᱠᱷᱟᱡ ᱮ ᱪᱤᱠᱟᱹᱣᱮᱭᱟ? ᱳ, ᱩᱱᱤ ᱜᱩᱦᱩᱢᱮ ᱮᱢᱟ ᱫᱮᱛᱮ ᱟᱢ ᱫᱚ ᱢᱟᱹᱨᱤᱪ ᱴᱷᱚᱡ ᱟᱜ ᱢᱮ ᱞᱮᱠᱟᱢ ᱟᱹᱭᱠᱟᱹᱣ ᱠᱮᱫᱟ᱾ ᱩᱱᱤᱭᱟᱜ ᱚᱲᱟᱜ ᱨᱮ ᱧᱩᱣᱟᱜ ᱡᱚᱢᱟᱜ ᱢᱮᱱᱟᱜᱼᱟ ᱥᱮ ᱵᱟᱹᱱᱩᱜᱼᱟ, ᱚᱱᱟ ᱧᱮᱧᱮᱞ ᱫᱚ ᱪᱮᱫᱟᱜ ᱵᱟᱢ ᱥᱮᱱ ᱞᱮᱱᱟ? ᱡᱮ ᱤᱧ ᱦᱚᱸ ᱢᱤᱫ ᱵᱟᱨ ᱪᱩᱯᱩᱫ ᱤᱧ ᱮᱢᱟᱭᱟ, ᱮᱴᱟᱜ ᱦᱚᱲ ᱠᱚ ᱮᱢᱟᱭ ᱠᱟᱱᱟ ᱥᱮ ᱮᱴᱟᱜ ᱦᱚᱲ ᱜᱩᱦᱩᱢ ᱠᱚ ᱮᱢᱟᱣᱟᱫᱮᱭᱟ, ᱛᱚ ᱚᱱᱟ ᱧᱮᱞᱛᱮ ᱟᱢ ᱫᱚ ᱩᱱᱟᱹᱜ ᱡᱚᱞᱚᱱ ᱫᱚ ᱪᱮᱫᱟᱜ ᱮᱢ ᱟᱹᱭᱠᱟᱹᱣ ᱮᱫᱟ? ᱟᱨ ᱚᱠᱚᱭ ᱦᱚᱲ ᱫᱚ ᱠᱩᱲᱤ ᱮᱢᱟ ᱫᱮ, ᱩᱱᱠᱩ ᱜᱮ ᱯᱩᱭᱥᱟᱹᱭᱟ᱾ ᱟᱪᱪᱷᱟ, ᱟᱢᱟᱜ ᱢᱮᱱ ᱨᱮᱫᱚ ᱚᱱᱠᱟ᱾ ᱛᱚᱵᱮ ᱟᱢ ᱢᱤᱫᱴᱮᱡ ᱠᱟᱛᱷᱟᱧ ᱢᱮᱛᱟᱢ ᱠᱟᱱᱟ, ᱟᱸᱡᱚᱢ ᱢᱮ᱾ ᱟᱢ ᱦᱚᱸ ᱪᱟᱞᱟᱜ ᱢᱮ ᱟᱨ ᱤᱥᱟᱹᱭ ᱜᱷᱟᱨᱚᱸᱡᱽ ᱨᱮᱱ ᱢᱤᱫᱴᱮᱡ ᱠᱩᱲᱤ ᱟᱹᱜᱩᱭᱮᱢ ᱟᱨ ᱩᱱᱤ ᱵᱟᱹᱦᱩ ᱠᱩᱲᱤ ᱢᱮᱱᱛᱮ ᱟᱹᱜᱩ ᱠᱟᱛᱮ ᱟᱯᱮ ᱚᱲᱟᱜ ᱨᱮ ᱩᱱᱤ ᱫᱚᱦᱚᱭᱮᱢ᱾ ᱟᱨ ᱩᱱᱤ ᱦᱚᱛᱮᱛᱮ ᱡᱩᱫᱤ ᱟᱯᱮ ᱯᱮ ᱤᱥᱟᱹᱭᱚᱜᱼᱟ, ᱮᱱᱠᱷᱟᱱ ᱴᱷᱤᱠ ᱜᱮ ᱢᱮᱱᱫᱟ᱾ ᱟᱨ ᱡᱩᱫᱤ ᱵᱟᱯᱮ ᱤᱥᱟᱹᱭᱚᱜᱼᱟ, ᱮᱱᱠᱷᱟᱱ ᱟᱢ ᱫᱚ ᱮᱲᱮ ᱜᱮᱢ ᱨᱚᱲᱫᱟ᱾ ᱛᱚᱵᱮ ᱫᱚ ᱟᱢ ᱫᱚ ᱯᱷᱟᱹᱥᱤᱭᱟᱹᱨᱟ ᱟᱨ ᱢᱤᱫ ᱱᱟᱢᱵᱟᱨ ᱨᱮᱱ ᱮᱲᱮ ᱠᱟᱱᱟᱢ᱾ ᱤᱥᱟᱹᱭ ᱵᱟᱹᱦᱩ ᱠᱩᱲᱤ ᱯᱮ ᱟᱹᱜᱩᱭᱮᱫ ᱠᱚᱣᱟ ᱟᱨ ᱠᱚᱲᱟ ᱦᱚᱲ ᱯᱮ ᱤᱥᱟᱹᱭᱚᱜ ᱠᱟᱱᱟ᱾ ᱛᱚ ᱚᱱᱠᱟ ᱠᱷᱟᱱ ᱫᱚ ᱟᱯᱮ ᱦᱚᱸ ᱤᱥᱟᱹᱭ ᱠᱚᱲᱟ ᱤᱫᱤ ᱠᱚᱯᱮ, ᱡᱟᱶᱟᱭ ᱠᱚᱲᱟ ᱠᱚᱯᱮ, ᱟᱨ ᱩᱱᱤ ᱡᱟᱶᱟᱭ ᱠᱚᱲᱟ ᱫᱚ ᱥᱟᱨᱱᱟ ᱦᱚᱪᱚᱭ ᱯᱮ, ᱡᱷᱟᱢᱞᱟ ᱪᱟᱵᱟᱭᱮᱱᱟ, ᱦᱤᱥᱟᱹᱵ ᱵᱟᱨᱟᱵᱟᱨ᱾ ᱡᱟᱭᱜᱟ ᱫᱚ ᱪᱮᱫᱟᱜ ᱵᱟᱯᱮ ᱚᱞ ᱦᱚᱪᱚᱭᱮᱫ ᱠᱚᱣᱟ ᱠᱩᱲᱤ ᱥᱮᱫ ᱠᱷᱚᱡ? ᱟᱪᱪᱷᱟ, ᱚᱱᱟ ᱠᱟᱛᱷᱟ ᱠᱟᱱᱟ᱾ ᱱᱤᱛᱚᱜ ᱡᱩᱫᱤ ᱟᱯᱮ ᱠᱚᱨᱮᱱ ᱠᱩᱲᱤ ᱜᱮ ᱛᱚ ᱤᱥᱟᱹᱭ ᱠᱚᱲᱟ ᱨᱮᱠᱚ ᱡᱟᱶᱟᱭ ᱞᱮᱱᱠᱷᱟᱱ, ᱛᱚᱵᱮ ᱩᱱᱠᱩ ᱟᱯᱮ ᱡᱟᱭᱜᱟ ᱯᱮ ᱚᱞ ᱟᱠᱚᱣᱟ ᱥᱮ ᱪᱮᱫ ᱯᱮ ᱪᱤᱠᱟ ᱠᱮᱭᱟ ᱟᱯᱮ? ᱩᱱᱤᱭᱟᱜ ᱫᱷᱚᱨᱚᱢ ᱛᱮᱢ ᱪᱟᱞᱟᱜ ᱠᱷᱟᱡ ᱡᱟᱭᱜᱟ ᱚᱞ ᱦᱚᱪᱚ ᱠᱚ ᱛᱟᱵᱚᱱ ᱯᱮ᱾ ᱟᱫᱚ ᱱᱤᱛᱚᱜ ᱟᱯᱮ ᱠᱚᱨᱮᱱ ᱠᱩᱲᱤ ᱦᱚᱸ ᱤᱥᱟᱹᱭ ᱠᱚᱲᱟ ᱨᱮᱠᱚ ᱡᱟᱶᱟᱭ ᱞᱮᱱᱠᱷᱟᱱ, ᱟᱫᱚ ᱱᱤᱛᱚᱜ ᱩᱱᱠᱩ ᱡᱟᱭᱜᱟ ᱯᱮ ᱚᱞ ᱟᱠᱚᱣᱟ ᱥᱮ ᱪᱮᱫ ᱯᱮ ᱪᱤᱠᱟ ᱟᱠᱚᱣᱟ? ᱟᱢᱟᱜ ᱚᱲᱟᱜ ᱛᱮᱢ ᱟᱹᱜᱩᱭᱮᱫᱮᱭᱟ, ᱟᱢᱟᱜ ᱫᱷᱚᱨᱚᱢ ᱢᱟᱱᱟᱣ ᱦᱚᱪᱚᱭᱮ᱾ ᱛᱚ ᱟᱢᱮᱢ ᱢᱮᱱᱮᱫ ᱠᱟᱱ ᱚᱱᱟ ᱠᱟᱛᱷᱟ ᱫᱚ ᱟᱯᱮ ᱠᱚᱨᱮᱱ ᱠᱚᱲᱟ ᱫᱚ ᱡᱟᱹᱱᱤᱡ ᱵᱟᱠᱚ ᱵᱟᱲᱟᱭᱟ, ᱛᱚ ᱚᱱᱟᱛᱮ ᱤᱥᱟᱹᱭ ᱠᱩᱲᱤ ᱟᱹᱜᱩ ᱠᱟᱛᱮ ᱩᱱᱠᱩ ᱦᱚᱸᱠᱚ ᱤᱥᱟᱹᱭᱚᱜ ᱠᱟᱱᱟ ᱥᱮ ᱪᱮᱫ? ᱟᱨ ᱡᱟᱵ ᱛᱟᱠ ᱟᱵᱚ ᱡᱟᱦᱟᱸᱭ ᱦᱚᱲ ᱡᱟᱦᱮᱨ ᱛᱷᱟᱱ ᱟᱨ ᱢᱟᱹᱡᱷᱤ ᱛᱷᱟᱱ ᱵᱟᱹᱜᱤ ᱟᱠᱟᱫ᱾ ᱟᱪᱪᱷᱟ, ᱟᱞᱮ ᱫᱚ ᱡᱟᱦᱮᱨ ᱛᱷᱟᱱ ᱟᱨ ᱢᱟᱹᱡᱷᱤ ᱛᱷᱟᱱ ᱞᱮ ᱵᱟᱹᱜᱤ ᱟᱠᱟᱫ ᱛᱮ ᱟᱞᱮ ᱧᱮᱞ ᱛᱮᱫᱚ ᱟᱹᱰᱤ ᱡᱚᱞᱚᱱᱮᱢ ᱟᱹᱭᱠᱟᱹᱣ ᱮᱫᱟ ᱵᱟ ᱥᱮ? ᱟᱫᱚ ᱱᱤᱛᱚᱜ ᱚᱠᱚᱭ ᱠᱚ ᱡᱟᱦᱮᱨ ᱛᱷᱟᱱ ᱢᱟᱹᱡᱷᱤ ᱛᱷᱟᱱ ᱨᱮ ᱢᱮᱱᱟᱜ ᱠᱚ ᱟᱨ ᱚᱱᱟ ᱛᱷᱟᱱ ᱨᱮ ᱛᱟᱦᱮᱸ ᱠᱟᱛᱮ ᱦᱚᱸ ᱮᱱ ᱨᱮᱦᱚᱸ ᱚᱱᱟ ᱨᱮ ᱵᱟᱠᱚ ᱫᱮᱵᱟ ᱥᱮᱵᱟᱭᱮᱫ ᱠᱟᱱ, ᱚᱱᱟ ᱨᱮ ᱫᱮᱵᱟ ᱥᱮᱵᱟ ᱦᱚᱲ ᱠᱚ ᱢᱟᱱᱟᱭᱮᱫ ᱠᱚ ᱠᱟᱱ, ᱛᱚᱵᱮ ᱩᱱᱠᱩ ᱪᱮᱛᱟᱱ ᱨᱮᱫᱚ ᱟᱢ ᱫᱚ ᱪᱮᱫᱟᱜ ᱵᱟᱢ ᱨᱚᱲ ᱫᱟᱲᱮᱭᱟᱜ ᱠᱟᱱᱟ? ᱡᱮᱢᱚᱱ ᱥᱟᱞᱠᱷᱟᱱ ᱢᱩᱨᱢᱩ ᱢᱮᱱᱟᱭᱟ, ᱩᱱᱤ ᱢᱟ ᱥᱚᱡᱷᱮ ᱛᱮᱭ ᱢᱮᱱ ᱟᱠᱟᱫ ᱡᱮ ᱟᱯᱮᱧ ᱢᱟᱱᱟᱣ ᱟᱠᱟᱫ ᱯᱮᱭᱟ, ᱡᱟᱦᱮᱨ ᱛᱷᱟᱱ ᱟᱨ ᱢᱟᱹᱡᱷᱤ ᱛᱷᱟᱱ ᱨᱮ ᱵᱟᱵᱚ ᱵᱚᱸᱜᱟᱭᱟ᱾ ᱟᱫᱚ ᱪᱮᱫ ᱱᱩᱭ ᱪᱮᱛᱟᱱ ᱨᱮᱫᱚ ᱟᱢ ᱫᱚ ᱵᱟᱢ ᱨᱚᱲ ᱫᱟᱲᱮᱭᱟᱜ ᱠᱟᱱᱟ? ᱥᱮ ᱚᱱᱟ ᱵᱷᱤᱰᱤᱭᱳ ᱵᱟᱢ ᱧᱮᱞ ᱟᱠᱟᱫᱟ? ᱫᱮᱞᱟ ᱟᱫᱚᱧ ᱩᱫᱩᱜ ᱟᱢ ᱠᱟᱱᱟ, ᱚᱱᱟ ᱵᱷᱤᱰᱤᱭᱳ ᱠᱞᱤᱯ ᱧᱮᱞ ᱢᱮ, ᱩᱱᱤ ᱪᱮᱫ ᱮ ᱢᱮᱱ ᱠᱟᱫᱟ᱾ ᱤᱧ ᱱᱤᱛ ᱟᱯᱮᱧ ᱢᱟᱱᱟᱣ ᱟᱠᱟᱫ ᱯᱮᱭᱟ, ᱡᱟᱦᱮᱨ ᱛᱷᱟᱱ ᱨᱮ ᱢᱟᱹᱡᱷᱤ ᱛᱷᱟᱱ ᱨᱮ ᱵᱟᱵᱚ ᱵᱚᱸᱜᱟᱭᱟ᱾ ᱛᱚ ᱱᱚᱰᱮ ᱟᱢᱮᱢ ᱟᱸᱡᱚᱢ ᱠᱮᱫᱟ ᱥᱟᱞᱠᱷᱟᱱ ᱢᱩᱨᱢᱩ ᱪᱮᱫ ᱮ ᱢᱮᱱ ᱠᱮᱫᱟ? ᱱᱚᱰᱮ ᱥᱩᱭᱫᱩᱢ ᱮ ᱢᱮᱛᱟᱜ ᱠᱚᱣᱟ ᱡᱮ ᱡᱟᱦᱮᱨ ᱛᱷᱟᱱ ᱟᱨ ᱢᱟᱹᱡᱷᱤ ᱛᱷᱟᱱ ᱨᱮ ᱵᱚᱸᱜᱟᱭ ᱢᱟᱱᱟᱭᱮᱫ ᱠᱚᱣᱟ, ᱵᱟᱨᱚᱱᱮᱫ ᱠᱚᱣᱟᱭ᱾ ᱛᱚ ᱩᱱᱟᱹᱜ ᱜᱮ ᱡᱩᱫᱤ ᱟᱢ ᱡᱟᱦᱮᱨ ᱛᱷᱟᱱ ᱟᱨ ᱢᱟᱹᱡᱷᱤ ᱛᱷᱟᱱ ᱨᱮ ᱜᱚᱨᱚᱡᱽ ᱢᱮᱱᱟᱜ ᱛᱟᱢᱟ ᱫᱮᱵᱟ ᱥᱮᱵᱟ ᱞᱟᱹᱜᱤᱫ, ᱛᱚ ᱱᱩᱭ ᱵᱤᱨᱩᱫᱷ ᱮᱢ ᱞᱟᱦᱟᱨᱮ, ᱱᱩᱭ ᱥᱟᱞᱠᱷᱟᱱ ᱢᱩᱨᱢᱩ ᱪᱮᱛᱟᱱ ᱨᱮ ᱟᱢ ᱨᱚᱲ ᱢᱮ, ᱱᱩᱭ ᱪᱮᱫ ᱮ ᱢᱮᱱ ᱠᱟᱫᱟ, ᱱᱩᱭ ᱞᱟᱦᱟᱨᱮ ᱵᱤᱨᱩᱫᱷ ᱮᱢ, ᱟᱫᱚ ᱤᱱᱟᱹ ᱠᱟᱛᱮ ᱟᱞᱮᱢ ᱵᱤᱨᱩᱫᱷ ᱞᱮᱭᱟ᱾ ᱩᱱᱠᱩ ᱫᱚ ᱟᱵᱚ ᱥᱚᱢᱟᱡᱽ ᱨᱮᱱ ᱫᱩᱥᱢᱚᱱ ᱡᱟᱵ ᱛᱟᱠ ᱵᱟᱵᱚᱱ ᱢᱟᱱᱟᱣ ᱠᱚᱣᱟ, ᱩᱱ ᱦᱟᱹᱵᱤᱡ ᱟᱵᱚᱣᱟᱜ ᱥᱚᱢᱟᱡᱽ ᱵᱟᱝ ᱵᱟᱛᱞᱟᱣ ᱦᱩᱭ ᱫᱟᱲᱮᱭᱟᱜᱼᱟ᱾ ᱥᱟᱞᱠᱷᱟᱱ ᱢᱩᱨᱢᱩ ᱩᱱᱟᱹᱜ ᱢᱟᱨᱟᱝ ᱠᱟᱛᱷᱟᱭ ᱢᱮᱱ ᱠᱮᱫᱟ ᱟᱭᱟᱜ ᱡᱩᱢ ᱢᱤᱴᱤᱝ ᱨᱮ ᱟᱡ ᱨᱮᱱ ᱫᱚᱞ ᱵᱚᱞ ᱠᱚ ᱥᱟᱶ, ᱛᱚ ᱱᱚᱣᱟ ᱠᱟᱛᱷᱟ ᱫᱚ ᱟᱢ ᱫᱚ ᱵᱟᱢ ᱟᱸᱡᱚᱢ ᱫᱟᱲᱮᱭᱟᱫᱟ? ᱩᱱᱤ ᱜᱟᱞᱢᱟᱨᱟᱣ ᱠᱮᱫᱟ ᱡᱮ ᱡᱟᱦᱮᱨ ᱛᱷᱟᱱ ᱟᱨ ᱢᱟᱹᱡᱷᱤ ᱛᱷᱟᱱ ᱨᱮ ᱫᱮᱵᱟ ᱥᱮᱵᱟ ᱵᱟᱝ ᱜᱟᱱᱚᱜ ᱛᱟᱵᱚᱱᱟ ᱟᱵᱚᱣᱟᱜ, ᱚᱸᱰᱮ ᱠᱚ ᱫᱮᱵᱟ ᱥᱮᱵᱟ ᱞᱮᱠᱷᱟᱡ ᱵᱟᱝᱢᱟ ᱵᱚᱞᱮ ᱠᱚ ᱰᱟᱹᱱᱚᱜᱼᱟ, ᱪᱤᱠᱟᱹᱜ ᱟᱠᱚ᱾ ᱛᱚ ᱱᱚᱣᱟ ᱠᱟᱛᱷᱟ ᱫᱚ ᱟᱢ ᱫᱚ ᱵᱟᱢ ᱟᱸᱡᱚᱢ ᱟᱠᱟᱫᱟ? ᱛᱚ ᱱᱩᱭ ᱡᱮ ᱱᱚᱝᱠᱟ ᱠᱮᱫ, ᱱᱩᱭ ᱫᱚ ᱟᱢᱨᱮᱱ ᱪᱤᱞᱤ ᱫᱩᱥᱢᱟᱱ ᱠᱟᱱᱟᱭ ᱥᱮ ᱫᱳᱥᱛ ᱠᱟᱱᱟᱭ? ᱱᱤᱛ ᱦᱟᱹᱵᱤᱡ ᱫᱩᱥᱢᱟᱱ ᱵᱟᱵᱚᱱ ᱢᱟᱱᱟᱣ ᱟᱠᱟᱫ ᱠᱚᱣᱟ᱾ ᱵᱟᱝ, ᱫᱩᱥᱢᱟᱱ ᱢᱟ ᱵᱟᱯᱮ ᱢᱟᱱᱟᱣ ᱟᱠᱟᱫ ᱞᱮ, ᱚᱱᱟ ᱛᱮᱜᱮ ᱰᱤᱞᱤᱥᱴᱤᱝ ᱨᱮᱭᱟᱜ ᱠᱟᱛᱷᱟ ᱯᱮ ᱞᱟᱹᱴᱤᱡ ᱵᱟᱲᱟᱭᱮᱫᱟ᱾ ᱟᱨ ᱤᱥᱟᱹᱭ ᱦᱚᱲ ᱧᱮᱞ ᱛᱮᱢᱟ ᱟᱹᱰᱤ ᱡᱚᱞᱚᱱ ᱯᱮ ᱟᱹᱭᱠᱟᱹᱣᱮᱫ ᱠᱟᱱ ᱫᱚ, ᱟᱹᱰᱤ ᱮᱫᱽᱨᱮ ᱯᱮ ᱟᱹᱭᱠᱟᱹᱣᱮᱫ ᱠᱟᱱ, ᱚᱱᱟ ᱨᱮᱜᱮ ᱛᱚ ᱰᱤᱞᱤᱥᱴᱤᱝ ᱫᱚᱯᱮ ᱢᱮᱱ ᱵᱟᱲᱟᱭᱮᱫᱟ᱾ ᱟᱨ ᱤᱥᱟᱹᱭ ᱦᱚᱲ ᱜᱮᱢᱟ ᱫᱩᱥᱢᱟᱱ ᱯᱮ ᱢᱟᱱᱟᱣ ᱟᱠᱟᱫ ᱠᱚ᱾ ᱟᱹᱠᱷᱤᱨ ᱚᱠᱚᱭ ᱠᱟᱱᱟᱭ ᱟᱯᱮ ᱨᱮᱱ ᱫᱩᱥᱢᱟᱱ? ᱩᱱᱤ ᱢᱟ ᱵᱟᱯᱮ ᱧᱮᱞ ᱴᱷᱤᱠᱮ ᱠᱟᱱ, ᱟᱯᱮ ᱛᱟᱞᱟ ᱨᱮᱜᱮ ᱢᱮᱱᱟᱭ᱾ ᱟᱨ ᱩᱱᱤ ᱢᱟᱯᱮ ᱦᱟᱹᱲᱩᱵ ᱵᱟᱲᱟᱭᱮᱫᱮ, ᱠᱚᱠᱮ ᱵᱟᱲᱟᱭᱮᱫᱮ ᱯᱮ᱾ ᱟᱨ ᱩᱱᱤ ᱥᱟᱞᱠᱷᱟᱱ ᱢᱩᱨᱢᱩ ᱧᱮᱞ ᱴᱷᱤᱠ ᱠᱟᱛᱮ ᱦᱚᱸ ᱡᱩᱫᱤ ᱫᱩᱥᱢᱟᱱ ᱵᱟᱯᱮ ᱢᱟᱱᱟᱣ ᱫᱟᱲᱮᱭᱟᱭ ᱠᱟᱱᱟ, ᱛᱚ ᱮᱸᱰᱮᱠᱷᱟᱱᱤᱧ ᱢᱮᱱᱟ ᱡᱮ ᱟᱯᱮ ᱞᱮᱠᱟᱱ ᱯᱚᱪᱨᱟ ᱟᱨ ᱫᱩᱨᱩᱠᱷᱤᱭᱟᱹ ᱫᱚ ᱱᱚᱣᱟ ᱫᱷᱟᱹᱨᱛᱤ ᱨᱮ ᱵᱟᱹᱱᱩᱜ ᱠᱚᱣᱟ᱾ ᱟᱵᱚᱨᱮᱱ ᱜᱟᱱᱰᱟᱨ ᱠᱟᱱᱟ ᱠᱚ᱾ ᱟᱪᱪᱷᱟ, ᱟᱞᱮ ᱫᱚ ᱟᱯᱮᱨᱮᱱ ᱜᱟᱱᱰᱟᱨ ᱠᱟᱱᱟᱞᱮ᱾ ᱟᱯᱮᱭᱟᱜ ᱥᱚᱢᱟᱡᱽ ᱨᱮ, ᱟᱯᱮᱭᱟᱜ ᱫᱮᱵᱟ ᱥᱮᱵᱟ ᱨᱮ ᱟᱞᱮ ᱪᱮᱫ ᱞᱮ ᱪᱤᱠᱟᱭᱫᱟ? ᱜᱟᱱᱰᱟᱨ ᱞᱮᱠᱟᱞᱮ ᱠᱟᱹᱢᱤᱭᱮᱫᱟ ᱥᱮ ᱪᱮᱫ ᱞᱮᱠᱟᱞᱮ ᱠᱟᱹᱢᱤᱭᱮᱫᱟ? ᱟᱨ ᱟᱯᱮᱭᱟᱜ ᱥᱚᱢᱟᱡᱽ ᱨᱮᱜᱮ ᱟᱯᱮᱨᱮᱱ ᱦᱚᱲ, ᱚᱠᱚᱭ ᱫᱚ ᱥᱟᱞᱠᱷᱟᱱ ᱢᱩᱨᱢᱩ, ᱩᱱᱤ ᱥᱚᱢᱟᱡᱽ ᱨᱮ ᱫᱮᱵᱟ ᱥᱮᱵᱟ ᱵᱚᱱᱫᱚᱭᱮᱫ ᱠᱟᱱ ᱡᱟᱦᱮᱨ ᱛᱷᱟᱱ ᱢᱟᱹᱡᱷᱤ ᱛᱷᱟᱱ ᱨᱮ, ᱛᱚ ᱩᱱᱤ ᱫᱚ ᱜᱟᱱᱰᱟᱨ ᱫᱚ ᱵᱟᱢ ᱢᱮᱛᱟ ᱫᱟᱲᱮᱭᱟᱭ ᱠᱟᱱᱟ᱾ ᱩᱱᱤ ᱫᱚ ᱪᱤᱞᱤ ᱠᱟᱱᱟ? ᱟᱢᱨᱮᱱ ᱫᱚᱭ ᱯᱩᱞᱩ ᱠᱟᱱᱟ? ᱪᱮᱫ ᱥᱩᱛᱟᱹᱢᱮ ᱛᱩᱸᱜᱮᱭᱟᱢ ᱠᱟᱱᱟ ᱩᱱᱤ ᱫᱚ? ᱟᱵᱚ ᱫᱚ ᱦᱤᱨᱠᱷᱟᱹ ᱜᱮᱠᱚ ᱧᱮᱞᱮᱫ ᱵᱚᱱᱟ᱾ ᱚᱠᱚᱭᱴᱟᱜ ᱤᱥᱟᱹᱭ ᱦᱚᱲ ᱟᱢ ᱦᱤᱨᱠᱷᱟᱹᱭ ᱧᱮᱞᱮᱫ ᱢᱮᱭᱟ? ᱩᱱᱟᱹᱜ ᱮᱲᱮ ᱫᱚ ᱟᱞᱚᱢ ᱨᱚᱲᱟ᱾ ᱮᱲᱮ ᱨᱮᱭᱟᱜ ᱦᱚᱸ ᱢᱤᱫᱴᱮᱡ ᱥᱤᱢᱟᱹ ᱛᱟᱦᱮᱱᱟ, ᱢᱮᱱᱠᱷᱟᱱ ᱟᱢ ᱢᱟ ᱮᱲᱮ ᱨᱮᱭᱟᱜ ᱥᱤᱢᱟᱹ ᱢᱟ ᱡᱚᱛᱚᱢ ᱯᱟᱨᱚᱢ ᱪᱟᱵᱟᱣ ᱟᱠᱟᱫ᱾ ᱟᱨ ᱯᱨᱚᱵᱷᱩ ᱡᱤᱥᱩ ᱫᱚ ᱚᱱᱟ ᱫᱚ ᱵᱟᱭ ᱪᱮᱫ ᱠᱟᱜ ᱞᱮᱭᱟ, ᱟᱞᱮ ᱫᱚ ᱵᱤᱪ ᱠᱚᱢᱮ ᱢᱮᱛᱟ ᱠᱟᱜ ᱞᱮᱭᱟ, ᱟᱢ ᱟᱰᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱛᱚ ᱚᱠᱚᱭᱴᱟᱜ ᱤᱥᱟᱹᱭ ᱦᱚᱲ ᱟᱢ ᱫᱚ ᱦᱤᱨᱠᱷᱟᱹᱣᱟᱢ ᱠᱟᱱᱟ? ᱩᱱᱠᱩ ᱫᱚ ᱥᱮᱱᱴ ᱞᱟᱜᱟᱣ ᱠᱟᱛᱮ ᱪᱤᱠᱟᱹᱲ ᱠᱚ ᱧᱮᱞᱚᱜᱼᱟ᱾ ᱟᱫᱚ ᱵᱩᱡᱷᱟᱹᱜ ᱠᱟᱱᱟ ᱟᱢᱟᱜ ᱠᱟᱛᱷᱟ ᱦᱤᱥᱟᱹᱵ ᱛᱮ ᱯᱩᱨᱟᱹᱯᱩᱨᱤ ᱛᱮ ᱟᱢᱟᱜ ᱵᱚᱦᱚᱜ ᱫᱚ ᱪᱟᱵᱟᱭᱮᱱ ᱛᱟᱢᱟ᱾ ᱥᱮᱱᱴ ᱞᱟᱜᱟᱣ ᱠᱟᱛᱮ ᱦᱚᱲ ᱫᱚ ᱵᱟᱠᱚ ᱪᱤᱠᱟᱹᱲᱚᱜᱼᱟ, ᱥᱮᱱᱴ ᱞᱟᱜᱟᱣ ᱠᱟᱛᱮ ᱦᱚᱲᱢᱚ ᱥᱮ ᱦᱚᱲᱢᱚ ᱨᱮᱭᱟᱜ ᱠᱤᱪᱨᱤᱡ ᱢᱚᱦᱠᱟᱣᱜᱼᱟ᱾ ᱟᱫᱚ ᱱᱤᱛᱚᱜ ᱟᱯᱮᱧ ᱞᱟᱹᱭ ᱟᱯᱮ ᱠᱟᱱᱟ, ᱚᱠᱚᱭ ᱠᱚ ᱩᱱᱤ ᱥᱟᱯᱳᱨᱴ ᱨᱮᱱ ᱦᱚᱲ ᱢᱮᱱᱟᱜ ᱯᱮᱭᱟ, ᱢᱮᱱ ᱯᱚᱭᱥᱟ ᱩᱴᱷᱟᱹᱣ ᱯᱮ ᱟᱨ ᱱᱩᱭ ᱫᱚ ᱵᱷᱮᱞᱳᱨ ᱤᱫᱤᱭᱮ ᱯᱮ᱾ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱠᱷᱨᱤᱥᱴᱟᱱ ᱠᱚᱧ ᱢᱮᱛᱟ ᱯᱮ ᱠᱟᱱᱟ, ᱟᱯᱮ ᱯᱮ ᱫᱟᱲᱮᱭᱟᱜ ᱠᱷᱟᱡ ᱡᱟᱜᱮ ᱱᱩᱭ ᱯᱚᱭᱥᱟ ᱮᱢᱟᱭ ᱯᱮ, ᱚᱱᱟ ᱯᱷᱮᱭᱟᱨ ᱦᱮᱱᱰᱥᱟᱢ ᱠᱤᱨᱤᱧ ᱞᱟᱹᱜᱤᱫ, ᱚᱱᱟ ᱚᱡᱚᱜ ᱠᱟᱛᱮ ᱡᱮᱢᱚᱱᱮ ᱪᱤᱠᱟᱹᱲᱚᱜ ᱟᱨᱮ ᱞᱮᱸᱡᱮᱨᱚᱜ᱾ ᱛᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱚᱠᱟ ᱵᱷᱤᱰᱤᱭᱳ ᱯᱮ ᱧᱮᱞ ᱠᱮᱫ, ᱱᱚᱣᱟ ᱨᱮᱱᱟᱜ ᱜᱮ ᱡᱩᱫᱤ ᱯᱟᱨᱴ 2 ᱯᱮ ᱠᱷᱚᱡᱚᱜ ᱠᱷᱟᱱ, ᱮᱸᱰᱮᱠᱷᱟᱱ ᱠᱚᱢᱮᱱᱴ ᱵᱚᱠᱥ ᱨᱮ ᱥᱮᱱ ᱠᱟᱛᱮ ᱚᱸᱰᱮ ᱴᱟᱭᱤᱯ ᱛᱟᱵᱚᱱ ᱯᱮ "Praise the Lord space part 2", ᱮᱸᱰᱮᱠᱷᱟᱱ ᱱᱚᱣᱟ ᱵᱷᱤᱰᱤᱭᱳ ᱨᱮᱭᱟᱜ ᱯᱟᱨᱴ 2 ᱟᱹᱰᱤ ᱩᱥᱟᱹᱨᱟ ᱜᱤᱧ ᱟᱹᱜᱩᱭᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾